ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱩᱪᱷᱟᱹᱱᱚᱜ ᱠᱟᱱ ᱥᱟᱱᱛᱟᱲᱤ ᱟᱠᱷᱲᱟ ᱯᱮ ᱟᱸᱡᱚᱢᱮᱫᱟ᱾ ᱱᱤᱛ ᱫᱚ ᱟᱸᱡᱚᱢ ᱯᱮ ᱠᱚᱢᱚᱞᱟᱠᱟᱱᱛᱚ ᱦᱮᱢᱵᱽᱨᱚᱢ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱯᱚᱨᱚᱵᱽ ᱥᱮᱨᱮᱧ᱾ ᱥᱮᱨᱮᱧ ᱨᱮᱫᱚ ᱢᱤᱱᱚᱛᱤ ᱦᱟᱸᱥᱫᱟ ᱟᱨ ᱢᱮᱢᱨᱟᱱᱤ ᱴᱩᱰᱩ᱾ ᱠᱚᱢᱚᱞᱟᱠᱟᱱᱛᱚ ᱦᱮᱢᱵᱽᱨᱚᱢ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱯᱚᱨᱚᱵᱽ ᱥᱮᱨᱮᱧ ᱯᱮ ᱟᱸᱡᱚᱢ ᱠᱮᱫᱟ᱾ ᱟᱠᱟᱥᱵᱟᱬᱤ ᱠᱳᱞᱠᱟᱛᱟ᱾ ᱟᱨ ᱢᱤᱫ ᱜᱷᱟᱹᱲᱤ ᱠᱷᱟᱱ ᱜᱮ ᱠᱷᱚᱵᱚᱨ᱾ ᱟᱠᱟᱥᱵᱟᱬᱤ ᱠᱳᱞᱠᱟᱛᱟ, ᱠᱷᱚᱵᱚᱨ ᱯᱟᱲᱦᱟᱣ ᱫᱚ ᱤᱧ ᱚᱵᱚᱱᱤᱠᱟᱱᱛᱚ ᱢᱩᱨᱢᱩ᱾ ᱞᱳᱠᱥᱚᱵᱷᱟ ᱵᱟᱪᱷᱱᱟᱣ ᱨᱮᱭᱟᱜ ᱛᱩᱨᱩᱭ ᱟᱱᱟᱜ ᱠᱷᱮᱯ ᱨᱮ ᱜᱚᱴᱟᱝ ᱯᱚᱱᱚᱛ ᱟᱨ ᱢᱤᱫᱴᱟᱝ ᱠᱮᱱᱫᱨᱚ ᱥᱟᱥᱤᱛ ᱮᱞᱟᱠᱟ ᱨᱮᱭᱟᱜ 58 ᱜᱚᱴᱟᱝ ᱟᱥᱚᱱ ᱨᱮ ᱛᱮᱦᱮᱧ ᱵᱷᱳᱴ ᱟᱛᱟᱝ ᱠᱟᱹᱢᱤ ᱦᱚᱨᱟ ᱢᱩᱪᱟᱹᱫ ᱮᱱᱟ᱾ ᱚᱱᱟ ᱠᱚ ᱢᱩᱫᱽᱨᱮ ᱯᱚᱪᱷᱤᱢ ᱵᱟᱝᱞᱟ ᱨᱮ ᱤᱨᱟᱹᱞ ᱜᱚᱴᱟᱝ ᱟᱥᱚᱱ ᱢᱮᱱᱟᱜ ᱟᱠᱟᱫᱟ᱾ ᱱᱚᱣᱟ 58 ᱜᱚᱴᱟᱝ ᱟᱥᱚᱱ ᱨᱮ ᱢᱟᱡᱟᱱ 3 ᱵᱟᱡᱟᱜ ᱚᱠᱛᱚ ᱜᱚᱲᱛᱮ 49 ᱥᱟᱭᱦᱤᱸᱥ ᱧᱩᱨ ᱟᱠᱟᱱᱟ᱾ ᱚᱱᱟ ᱠᱚ ᱢᱩᱫᱽᱨᱮ ᱵᱤᱦᱟᱨ ᱨᱮ 45 ᱥᱟᱭᱦᱤᱸᱥ, ᱦᱚᱨᱤᱭᱟᱱᱟ ᱨᱮ 46 ᱥᱟᱭᱦᱤᱸᱥ ᱠᱷᱚᱱᱟᱜ ᱰᱷᱮᱨ, ᱡᱚᱢᱢᱩ ᱟᱨ ᱠᱟᱥᱢᱤᱨ ᱨᱮ 44 ᱥᱟᱭᱦᱤᱸᱥ, ᱡᱷᱟᱲᱠᱷᱚᱸᱰ ᱨᱮ 54 ᱥᱟᱭᱦᱤᱸᱥ ᱠᱷᱚᱱᱟᱜ ᱰᱷᱮᱨ, ᱫᱤᱞᱞᱤ ᱨᱮ 45 ᱥᱟᱭᱦᱤᱸᱥ, ᱳᱰᱤᱥᱟ ᱨᱮ 48 ᱥᱟᱭᱦᱤᱸᱥ, ᱩᱛᱛᱚᱨ ᱯᱨᱚᱫᱮᱥ ᱨᱮ 44 ᱥᱟᱭᱦᱤᱸᱥ ᱥᱟᱶᱛᱮ ᱯᱚᱪᱷᱤᱢ ᱵᱟᱝᱞᱟ ᱨᱮ 70 ᱥᱟᱭᱦᱤᱸᱥ ᱠᱷᱚᱱᱟᱜ ᱰᱷᱮᱨ ᱵᱷᱳᱴ ᱧᱩᱨ ᱟᱠᱟᱱ ᱨᱮᱭᱟᱜ ᱠᱷᱚᱵᱚᱨ ᱧᱟᱢ ᱠᱟᱱᱟ᱾ ᱨᱟᱥᱴᱨᱚᱯᱚᱛᱤ ᱢᱟᱱᱚᱛᱤᱭᱟᱹ ᱫᱨᱚᱯᱚᱫᱤ ᱢᱩᱨᱢᱩ, ᱩᱯᱚᱨᱟᱥᱴᱨᱚᱯᱚᱛᱤ ᱡᱚᱜᱽᱫᱤᱯ ᱫᱷᱚᱱᱠᱚᱲ ᱫᱤᱞᱞᱤ ᱨᱮ ᱟᱯᱱᱟᱨᱟᱜ ᱵᱷᱳᱴ ᱠᱤᱱ ᱮᱢ ᱟᱠᱟᱫᱟ᱾ ᱟᱡᱤᱡ ᱚᱲᱟᱜ ᱮᱨᱟ ᱛᱟᱹᱠᱤᱱ ᱵᱷᱳᱴ ᱮᱢ ᱛᱟᱭᱚᱢ ᱠᱷᱚᱵᱚᱨᱤᱭᱟᱹ ᱴᱷᱮᱱ ᱩᱯᱚᱨᱟᱥᱴᱨᱚᱯᱚᱛᱤᱭ ᱞᱟᱹᱭ ᱠᱟᱫᱟ, ᱵᱷᱟᱨᱚᱛ ᱦᱩᱭᱩᱜ ᱠᱟᱱᱟ ᱡᱮᱜᱮᱛ ᱡᱟᱠᱟᱛ ᱨᱮ ᱡᱚᱛᱚᱢ ᱠᱷᱚᱱ ᱫᱟᱲᱮᱭᱟᱱ ᱟᱨ ᱠᱟᱹᱢᱤᱭᱟᱱ ᱜᱚᱱᱚᱛᱚᱱᱛᱨᱚ᱾ ᱥᱤᱨᱟᱹ ᱵᱟᱪᱷᱚᱱ ᱠᱚᱢᱤᱥᱚᱱᱟᱨ ᱨᱟᱡᱤᱵ ᱠᱩᱢᱟᱨ ᱦᱚᱸ ᱛᱮᱦᱮᱧ ᱫᱤᱞᱞᱤ ᱨᱮ ᱵᱷᱳᱴ ᱮ ᱮᱢ ᱟᱠᱟᱫᱟ᱾ ᱫᱮᱥᱣᱟᱨᱤ ᱱᱚᱣᱟ ᱢᱟᱨᱟᱝ ᱯᱚᱨᱚᱵᱽ ᱨᱮ ᱥᱟᱱᱟᱢ ᱠᱚ ᱥᱮᱞᱮᱫ ᱞᱟᱹᱜᱤᱫ ᱥᱟᱱᱟᱢ ᱠᱚᱭ ᱫᱩᱫᱮᱞᱟᱣᱟᱫ ᱠᱚᱣᱟ᱾ ᱚᱱᱟ ᱪᱷᱟᱰᱟ ᱦᱚᱸ ᱵᱷᱳᱴ ᱠᱚ ᱮᱢ ᱠᱟᱫᱟ ᱟᱯ ᱞᱤᱰᱟᱨ ᱢᱩᱠᱷᱭᱚᱢᱚᱱᱛᱨᱤ ᱚᱨᱵᱤᱱᱫ ᱠᱮᱡᱨᱤᱣᱟᱞ, ᱟᱛᱤᱥᱤ, ᱠᱚᱝᱜᱨᱮᱥ ᱞᱤᱰᱟᱨ ᱥᱳᱱᱤᱭᱟ ᱜᱟᱱᱫᱷᱤ, ᱨᱟᱦᱩᱞ ᱜᱟᱱᱫᱷᱤ ᱟᱨ ᱯᱨᱤᱭᱟᱝᱠᱟ ᱜᱟᱱᱫᱷᱤ, ᱠᱮᱱᱫᱨᱤᱭᱚ ᱢᱚᱱᱛᱨᱤ ᱰᱚᱠᱴᱚᱨ ᱮᱥ ᱡᱚᱭᱥᱚᱝᱠᱚᱨ, ᱦᱚᱨᱫᱤᱯ ᱯᱩᱨᱤ, ᱥᱚᱨᱟᱥᱴᱨᱚ ᱥᱚᱪᱤᱵᱽ ᱚᱡᱚᱭ ᱵᱷᱟᱞᱞᱟ, ᱥᱤᱯᱤᱟᱭᱮᱢ ᱞᱤᱰᱟᱨ ᱵᱨᱤᱱᱫᱟ ᱠᱟᱨᱟᱛ ᱮᱢᱟᱱ ᱠᱚ ᱟᱯᱟᱱ ᱟᱹᱯᱤᱱ ᱵᱷᱳᱴ ᱛᱟᱞᱢᱟ ᱨᱮ ᱵᱷᱳᱴ ᱠᱚ ᱮᱢ ᱟᱠᱟᱫᱟ᱾ ᱮᱭᱟᱭ ᱟᱱᱟᱜ ᱢᱮᱱᱫᱚ ᱢᱩᱪᱟᱹᱫ ᱠᱷᱮᱯ ᱨᱮᱭᱟᱜ ᱯᱨᱚᱪᱟᱨ ᱨᱮ ᱵᱤᱡᱮᱯᱤ ᱞᱤᱰᱟᱨ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱟᱨᱟᱭ ᱠᱟᱱ 28 ᱢᱟᱹᱦᱤᱛ ᱱᱚᱣᱟ ᱯᱚᱱᱚᱛ ᱛᱮ ᱦᱤᱡᱩᱜ ᱠᱟᱱᱟ᱾ ᱠᱳᱞᱠᱟᱛᱟ ᱨᱮ ᱫᱚᱞ ᱨᱮᱱ ᱯᱨᱟᱨᱛᱷᱤ ᱥᱟᱯᱚᱴ ᱛᱮ ᱯᱨᱚᱪᱟᱨ ᱨᱮ ᱩᱱᱤ ᱫᱚ ᱨᱳᱰ ᱥᱳ ᱨᱮ ᱥᱮᱞᱮᱫᱚᱜᱼᱟ ᱢᱮᱱᱛᱮ ᱵᱤᱡᱮᱯᱤ ᱯᱚᱱᱚᱛ ᱯᱟᱨᱥᱮᱛ ᱥᱩᱠᱟᱱᱛᱚ ᱵᱷᱚᱴᱴᱟᱪᱟᱨᱡᱚᱭ ᱞᱟᱹᱭ ᱟᱠᱟᱫᱟ᱾ ᱛᱩᱨᱩᱭ ᱟᱱᱟᱜ ᱠᱷᱮᱯ ᱨᱮᱭᱟᱜ ᱵᱷᱳᱴ ᱨᱮ ᱛᱮᱦᱮᱧ ᱦᱟᱸᱰᱮ ᱱᱟᱰᱮ ᱠᱷᱚᱱᱟᱜ ᱤᱨᱟᱹᱞ ᱜᱚᱴᱟᱝ ᱟᱥᱚᱱ ᱠᱷᱚᱱᱟᱜ ᱢᱤᱫ ᱵᱟᱨ ᱦᱤᱸᱥᱟᱹᱞᱤᱭᱟᱹ ᱜᱷᱚᱴᱚᱱᱟ ᱜᱷᱚᱴᱟᱣ ᱟᱠᱟᱱ ᱨᱮᱭᱟᱜ ᱠᱷᱚᱵᱚᱨ ᱧᱟᱢ ᱠᱟᱱᱟ᱾ ᱡᱷᱟᱲᱜᱨᱟᱢ ᱞᱳᱠᱥᱚᱵᱷᱟ ᱟᱥᱚᱱ ᱨᱮᱱ ᱵᱤᱡᱮᱯᱤ ᱯᱨᱟᱨᱛᱷᱤ ᱰᱚᱠᱴᱚᱨ ᱯᱨᱚᱱᱚᱵ ᱴᱩᱰᱩᱣᱟᱜ ᱜᱟᱹᱰᱤ ᱠᱚ ᱨᱟᱹᱯᱩᱫ ᱪᱷᱟᱠᱟᱪᱷᱩᱱ ᱠᱮᱫ ᱠᱷᱟᱹᱛᱤᱨ ᱚᱱᱟ ᱮᱞᱟᱠᱟ ᱨᱮ ᱩᱨᱜᱩᱢ ᱢᱮᱱᱟᱜ ᱟᱠᱟᱫᱟ᱾ ᱚᱸᱰᱮᱱ ᱦᱚᱲ ᱠᱚ ᱢᱟᱱᱚᱛᱟᱱ ᱴᱩᱰᱩ ᱠᱚ ᱜᱷᱮᱨᱟᱣ ᱮᱥᱮᱫ ᱠᱮᱫᱮᱭᱟ᱾ ᱩᱱᱤ ᱠᱮ ᱢᱚᱝᱜᱚᱞᱟ ᱯᱚᱛᱷ ᱨᱮ ᱩᱱᱤ ᱪᱮᱛᱟᱱ ᱤᱴᱟᱹ ᱫᱷᱤᱨᱤ ᱠᱚ ᱪᱟᱯᱟᱫ ᱟᱠᱟᱫᱟ᱾ ᱥᱤᱟᱭᱮᱥᱮᱯᱷ ᱡᱚᱣᱟᱱ ᱠᱚ ᱪᱮᱛᱟᱱ ᱦᱚᱸ ᱤᱴᱟᱹ ᱫᱷᱤᱨᱤ ᱠᱚ ᱪᱟᱯᱟᱫ ᱟᱠᱟᱫᱟ ᱚᱸᱰᱮᱱ ᱦᱚᱲ ᱠᱚ᱾ ᱠᱮᱱᱫᱨᱤᱭᱚ ᱵᱟᱦᱤᱱᱤ ᱨᱮᱱ ᱯᱮ ᱡᱚᱱᱟ ᱡᱚᱣᱟᱱ ᱠᱚ ᱜᱷᱟᱹᱞ ᱟᱠᱟᱱᱟ᱾ ᱜᱚᱲᱵᱮᱛᱟ ᱨᱮᱭᱟᱜ ᱚᱱᱟ ᱜᱷᱚᱴᱚᱱ ᱨᱮ ᱵᱟᱪᱷᱚᱱ ᱠᱚᱢᱤᱥᱚᱱ ᱫᱚᱯᱛᱚᱨ ᱚᱸᱰᱮ ᱟᱨᱦᱚᱸ ᱵᱟᱦᱤᱱᱤ ᱵᱷᱮᱡᱟ ᱟᱠᱟᱫ ᱠᱚᱣᱟᱭ᱾ ᱠᱚᱢᱤᱥᱚᱱ ᱮᱠᱥᱮᱱ ᱴᱳᱠᱮᱱ ᱨᱤᱯᱳᱨᱴ ᱦᱚᱸ ᱠᱷᱚᱡ ᱟᱠᱟᱫᱟ᱾ ᱱᱚᱛᱮ ᱯᱩᱨᱩᱵ ᱢᱮᱫᱤᱱᱤᱯᱩᱨ ᱨᱮᱭᱟᱜ ᱛᱚᱢᱞᱩᱠ ᱞᱳᱠᱥᱚᱵᱷᱟ ᱠᱮᱱᱫᱨᱚ ᱨᱮ ᱛᱮᱦᱮᱧ ᱫᱤᱱᱵᱷᱚᱨ ᱵᱤᱡᱮᱯᱤ ᱯᱨᱟᱨᱛᱷᱤ ᱚᱵᱷᱤᱡᱤᱛ ᱜᱚᱝᱜᱳᱯᱟᱫᱽᱫᱷᱟᱭ ᱪᱮᱛᱟᱱ ᱡᱟᱨᱯᱟ ᱛᱮ ᱛᱮᱠᱷᱟᱨ ᱛᱮᱠᱷᱟᱨ ᱚᱱᱟ ᱮᱞᱟᱠᱟ ᱩᱨᱜᱩᱢ ᱟᱠᱟᱱᱟ᱾ ᱢᱚᱭᱱᱟ ᱯᱚᱧᱪᱟᱭᱮᱛ ᱥᱚᱢᱤᱛᱤ ᱨᱮᱱ ᱵᱤᱨᱳᱫᱷᱤ ᱫᱚᱞ ᱞᱤᱰᱟᱨ ᱜᱳᱛᱚᱢ ᱜᱩᱨᱩᱣᱟᱜ ᱠᱷᱚᱡᱽ ᱛᱚᱞᱟᱥ ᱵᱟᱝ ᱧᱟᱢᱚᱜ ᱠᱟᱱ ᱠᱷᱟᱹᱛᱤᱨ ᱟᱭᱟᱜ ᱚᱲᱟᱜ ᱛᱮᱭ ᱪᱟᱞᱟᱣ ᱞᱮᱱᱟ᱾ ᱚᱸᱰᱮ ᱜᱮ ᱫᱷᱚᱨᱱᱟ ᱨᱮᱭ ᱫᱩᱲᱩᱵ ᱮᱱᱟ᱾ ᱚᱱᱟ ᱢᱟᱲᱟᱝ ᱚᱵᱷᱤᱡᱤᱛ ᱵᱟᱹᱵᱩ ᱞᱟᱹᱭᱛᱮ ᱛᱨᱤᱱᱚᱢᱩᱞ ᱠᱚᱝᱜᱨᱮᱥ ᱟᱜ ᱟᱹᱲᱤᱥ ᱵᱮᱡᱟᱨ ᱥᱚᱫᱚᱨ ᱠᱷᱟᱹᱛᱤᱨᱟᱜ ᱩᱨᱜᱩᱢ ᱥᱤᱨᱡᱟᱹᱣ ᱞᱮᱱᱟ᱾ ᱢᱟᱱᱚᱛᱟᱱ ᱜᱚᱝᱜᱳᱯᱟᱫᱽᱫᱷᱟᱭ ᱫᱟᱹᱵᱤ ᱟᱠᱟᱫᱟᱭ, ᱵᱩᱛᱷ ᱫᱚᱠᱷᱚᱞ ᱠᱟᱛᱮ ᱪᱷᱟᱯᱯᱟ ᱮᱢ ᱨᱮᱭᱟᱜ ᱞᱟᱹᱞᱤᱥ ᱧᱟᱢ ᱠᱟᱛᱮ ᱩᱱᱤ ᱫᱚ ᱚᱸᱰᱮᱭ ᱥᱮᱱ ᱞᱮᱱ ᱛᱟᱦᱮᱸ ᱠᱟᱱᱟ᱾ ᱵᱟᱸᱠᱩᱲᱟ ᱞᱳᱠᱥᱚᱵᱷᱟ ᱠᱮᱱᱫᱨᱚ ᱨᱮ ᱵᱤᱡᱮᱯᱤ ᱯᱨᱟᱨᱛᱷᱤ ᱥᱩᱵᱷᱟᱥ ᱥᱚᱨᱠᱟᱨ ᱥᱟᱞᱛᱳᱲᱟ ᱥᱮᱱᱚᱜ ᱦᱚᱨ ᱨᱮ ᱛᱮᱦᱮᱧ ᱟᱹᱲᱤᱥ ᱵᱮᱡᱟᱨ ᱥᱚᱫᱚᱨ ᱨᱮ ᱥᱟᱢᱟᱝ ᱞᱮᱱᱟ᱾ ᱚᱱᱟ ᱟᱹᱛᱩ ᱦᱚᱲ ᱧᱩᱭ ᱫᱟᱜ ᱨᱮᱭᱟᱜ ᱫᱟᱹᱵᱤ ᱟᱛᱮ ᱰᱚᱠᱴᱚᱨ ᱥᱚᱨᱠᱟᱨ ᱠᱚ ᱜᱷᱮᱨᱟᱣ ᱠᱟᱛᱮ ᱟᱹᱲᱤᱥ ᱵᱮᱡᱟᱨ ᱠᱚ ᱥᱚᱫᱚᱨ ᱠᱟᱫᱟ ᱚᱸᱰᱮᱱ ᱦᱚᱲ ᱠᱚ᱾ ᱵᱷᱟᱨᱚᱛ ᱫᱤᱥᱚᱢ ᱨᱮᱭᱟᱜ ᱩᱛᱱᱟᱹᱣ ᱜᱮ ᱢᱟᱨᱟᱝ ᱤᱥᱩ ᱟᱨ ᱫᱤᱥᱚᱢ ᱨᱮᱭᱟᱜ ᱵᱷᱳᱴᱟᱨ ᱠᱚᱜᱮ ᱱᱚᱣᱟ ᱩᱛᱱᱟᱹᱣ ᱨᱮ ᱫᱟᱭᱵᱚᱫᱽᱫᱷᱚᱛᱟ ᱢᱮᱱᱟᱜ ᱛᱟᱠᱚᱣᱟ ᱢᱮᱱᱛᱮ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤᱭ ᱞᱟᱹᱭ ᱠᱟᱫᱟ᱾ ᱫᱩᱨᱚᱫᱚᱨᱥᱚᱱ ᱨᱮᱭᱟᱜ ᱢᱤᱫ ᱠᱩᱠᱞᱤ ᱛᱮᱞᱟ ᱟᱠᱷᱲᱟ ᱨᱮ ᱛᱮᱦᱮᱧ ᱢᱟᱱᱚᱛᱟᱱ ᱢᱟᱨᱟᱝ ᱢᱚᱱᱛᱨᱤ ᱢᱳᱫᱤ ᱫᱚ ᱡᱩᱫᱟᱹ ᱡᱩᱫᱟᱹ ᱵᱤᱥᱚᱭ ᱛᱮ ᱨᱚᱯᱚᱲ ᱟᱠᱟᱱᱟ᱾ ᱢᱟᱨᱟᱝ ᱢᱚᱱᱛᱨᱤ ᱞᱟᱹᱭ ᱠᱟᱫᱟ, ᱫᱩᱨᱱᱤᱛᱤ ᱞᱟᱹᱭᱛᱮ ᱱᱤᱛᱚᱜ ᱨᱮᱱ ᱥᱚᱨᱠᱟᱨ ᱡᱟᱦᱟᱸ ᱟᱯᱚᱥᱤᱱ ᱱᱤᱛᱤᱭ ᱦᱟᱛᱟᱣ ᱠᱟᱫᱟ, ᱚᱱᱟ ᱨᱮ ᱜᱚᱨᱚᱵ ᱟᱴᱠᱟᱨ ᱞᱟᱹᱠᱛᱤ ᱠᱟᱱᱟ᱾ ᱥᱚᱨᱠᱟᱨᱤ ᱫᱚᱯᱛᱚᱨ ᱨᱮ ᱠᱟᱹᱢᱤ ᱠᱟᱱ ᱡᱚᱛᱚᱢ ᱦᱚᱲ ᱜᱮ ᱟᱠᱚᱣᱟᱜ ᱠᱟᱹᱢᱤ ᱯᱟᱞᱟᱣ ᱨᱮ ᱮᱠᱨᱟᱲ ᱢᱮᱱᱟᱜ ᱟᱠᱟᱫ ᱠᱚᱣᱟ᱾ ᱵᱤᱨᱳᱫᱷᱤ ᱠᱚᱣᱟᱜ ᱥᱚᱜ ᱥᱮᱴᱮᱡ ᱛᱩᱞᱩᱡ ᱢᱟᱨᱟᱝ ᱢᱚᱱᱛᱨᱤ ᱟᱨᱦᱚᱸᱭ ᱞᱟᱹᱭ ᱠᱟᱫᱟ, ᱦᱚᱠ ᱦᱤᱛ ᱫᱤᱥᱚᱢ ᱨᱮ ᱫᱷᱚᱨᱚᱢ ᱟᱫᱷᱟᱨ ᱛᱮ ᱨᱟᱠᱷᱟ ᱫᱚᱦᱚ ᱟᱸᱫᱮ ᱫᱚ ᱵᱟᱭ ᱮᱢᱟ ᱠᱚᱣᱟ᱾ ᱞᱳᱠᱥᱚᱵᱷᱟ ᱵᱟᱪᱷᱱᱟᱣ ᱨᱮᱭᱟᱜ ᱮᱭᱟᱭᱟᱱᱟᱜ ᱠᱷᱮᱯ ᱢᱮᱱᱫᱚ ᱢᱩᱪᱟᱹᱫ ᱠᱷᱮᱯ ᱨᱮᱭᱟᱜ ᱯᱨᱚᱪᱟᱨ ᱡᱚᱢᱠᱟᱣ ᱠᱟᱱᱟ᱾ ᱯᱩᱨᱩᱫᱷᱩᱞ ᱵᱤᱡᱮᱯᱤ ᱞᱤᱰᱟᱨ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱛᱮᱦᱮᱧ ᱵᱤᱦᱟᱨ ᱨᱮᱭᱟᱜ ᱯᱟᱴᱱᱟ ᱨᱮᱭᱟᱜ ᱯᱨᱚᱪᱟᱨ ᱡᱚᱢᱮᱞᱟᱭ ᱨᱮ ᱥᱮᱞᱮᱫ ᱞᱮᱱᱟ᱾ ᱤᱱᱰᱤ ᱡᱳᱴ ᱥᱩᱵᱤᱫᱷᱟᱵᱟᱫᱤ ᱧᱩᱢ ᱦᱟᱞᱟᱝ ᱠᱟᱛᱮ ᱩᱱᱤ ᱫᱚᱭ ᱞᱟᱹᱭ ᱠᱟᱫᱟ, ᱱᱩᱠᱩ ᱫᱚ ᱜᱷᱟᱨᱚᱸᱡᱽ ᱛᱚᱱᱛᱨᱚ ᱟᱨ ᱛᱳᱥᱚᱱ ᱨᱮᱭᱟᱜ ᱟᱹᱨᱤᱛᱮ ᱯᱟᱹᱛᱭᱟᱹᱣ ᱢᱮᱱᱟᱜ ᱛᱟᱠᱚᱣᱟ᱾ ᱠᱚᱝᱜᱨᱮᱥ, ᱥᱚᱢᱟᱡᱽᱵᱟᱫᱤ ᱯᱟᱨᱴᱤ, ᱱᱮᱥᱚᱱᱟᱞ ᱠᱚᱱᱯᱷᱟᱨᱮᱱᱥ, ᱟᱨᱡᱮᱰᱤ, ᱮᱱᱥᱤᱯᱤ ᱟᱨ ᱟᱯ ᱞᱮᱠᱟᱱ ᱜᱷᱟᱨᱚᱸᱡᱽ ᱛᱚᱱᱛᱨᱚ ᱫᱚᱞ ᱠᱚᱫᱚ ᱢᱟᱨᱟᱝ ᱢᱚᱱᱛᱨᱤᱭᱟᱜ ᱦᱩᱫᱟᱹ ᱫᱚ ᱢᱤᱭᱩᱡᱤᱠᱮᱞ ᱪᱮᱭᱟᱨ ᱛᱮᱭᱟᱨ ᱞᱟᱹᱜᱤᱫ ᱠᱚ ᱠᱩᱨᱩᱢᱩᱴᱩ ᱟᱠᱟᱫᱟ ᱢᱮᱱᱛᱮ ᱢᱳᱫᱤᱭ ᱞᱟᱹᱞᱤᱥ ᱟᱠᱟᱫᱟ᱾ ᱢᱟᱨᱟᱝ ᱢᱚᱱᱛᱨᱤ ᱞᱟᱹᱭ ᱠᱟᱫᱟ, ᱫᱟᱨᱟᱭ ᱠᱟᱱ 2047 ᱥᱟᱞᱮ ᱵᱷᱤᱛᱤᱨ ᱛᱮ ᱵᱷᱟᱨᱚᱛ ᱫᱚ ᱪᱮᱛᱟᱱ ᱫᱟᱨᱡᱟ ᱨᱮ ᱨᱟᱠᱟᱵ ᱞᱟᱹᱜᱤᱫ ᱛᱮ ᱩᱱᱤ ᱫᱚ ᱥᱟᱨᱟ ᱜᱷᱟᱹᱲᱤ ᱜᱮ ᱪᱷᱩᱴᱟᱹᱣ ᱟᱠᱟᱱᱟ᱾ ᱡᱮᱰᱤᱭᱩ ᱨᱮᱱ ᱟᱹᱭᱩᱨᱤᱡ ᱱᱤᱛᱤᱥ ᱠᱩᱢᱟᱨ ᱛᱮᱦᱮᱧ ᱟᱨᱦᱚᱸ ᱞᱳᱠᱥᱚᱵᱷᱟ ᱠᱮᱱᱫᱨᱚ ᱟᱹᱜᱤᱭᱟᱹᱣ ᱨᱮᱭᱟᱜ ᱢᱤᱫ ᱡᱚᱢᱮᱞᱟᱭ ᱨᱮ ᱥᱮᱞᱮᱫ ᱞᱮᱱᱟ᱾ ᱵᱤᱦᱤᱭᱟᱱ ᱟᱨ ᱟᱥᱛᱷᱟᱣᱟᱱ ᱨᱮ ᱡᱚᱢᱮᱞᱟᱭ ᱨᱮ ᱥᱮᱞᱮᱫ ᱞᱮᱱᱟ ᱟᱨᱡᱮᱰᱤ ᱞᱤᱰᱟᱨ ᱛᱮᱡᱚᱥᱣᱤ ᱯᱨᱚᱥᱟᱫᱽ ᱡᱟᱫᱚᱵ᱾ ᱠᱚᱝᱜᱨᱮᱥ ᱯᱟᱨᱥᱮᱛ ᱢᱚᱞᱞᱤᱠᱟᱨᱡᱩᱱ ᱠᱷᱟᱲᱜᱮ ᱛᱮᱦᱮᱧ ᱦᱤᱢᱟᱪᱚᱞ ᱯᱨᱚᱫᱮᱥ ᱨᱮᱭᱟᱜ ᱥᱤᱢᱞᱟ ᱨᱮ ᱫᱚᱞ ᱨᱮᱱ ᱯᱨᱟᱨᱛᱷᱤ ᱥᱟᱯᱲᱟᱣ ᱛᱮ ᱯᱨᱚᱪᱟᱨ ᱨᱮ ᱥᱮᱞᱮᱫ ᱞᱮᱱᱟ᱾ ᱠᱚᱝᱜᱨᱮᱥ ᱨᱮᱱ ᱢᱟᱲᱛᱮ ᱥᱩᱛᱨᱮᱛ ᱯᱨᱤᱭᱟᱝᱠᱟ ᱜᱟᱱᱫᱷᱤ ᱟᱨ ᱥᱚᱢᱟᱡᱽᱵᱟᱫᱤ ᱯᱟᱨᱴᱤ ᱨᱮᱱ ᱵᱷᱟᱨᱚᱛ ᱡᱟᱠᱟᱛ ᱯᱟᱨᱥᱮᱛ ᱚᱠᱷᱤᱞᱮᱥ ᱡᱟᱫᱚᱵ ᱛᱮᱦᱮᱧ ᱩᱛᱛᱚᱨ ᱯᱨᱚᱫᱮᱥ ᱨᱮᱭᱟᱜ ᱜᱳᱨᱚᱠᱷᱯᱩᱨ ᱨᱮ ᱫᱚᱞ ᱨᱮᱱ ᱯᱨᱟᱨᱛᱷᱤ ᱥᱟᱯᱲᱟᱣ ᱛᱮ ᱯᱨᱚᱪᱟᱨ ᱨᱮ ᱥᱮᱞᱮᱫ ᱞᱮᱱᱟ᱾ ᱜᱳᱨᱚᱠᱷᱯᱩᱨ ᱨᱮ ᱟᱨ ᱢᱤᱫ ᱡᱚᱢᱮᱞᱟᱭ ᱨᱮ ᱵᱚᱦᱩᱡᱚᱱ ᱥᱚᱢᱟᱡᱽ ᱯᱟᱨᱴᱤ ᱨᱮᱱ ᱢᱟᱲᱛᱮ ᱢᱟᱭᱟᱵᱚᱛᱤᱭ ᱞᱟᱹᱭ ᱠᱟᱫᱟ, ᱠᱚᱝᱜᱨᱮᱥ ᱟᱜ ᱵᱷᱩᱞ ᱱᱤᱛᱤ ᱠᱷᱟᱹᱛᱤᱨ ᱟᱠᱚ ᱫᱚᱠᱚ ᱰᱩᱵᱩᱡ ᱞᱮᱱ ᱛᱟᱦᱮᱸ ᱠᱟᱱᱟ᱾ ᱱᱚᱛᱮ ᱯᱚᱱᱚᱛ ᱨᱮᱦᱚᱸ ᱮᱭᱟᱭ ᱮᱱᱟᱜ ᱠᱷᱮᱯ ᱨᱮ ᱞᱟᱹᱜᱤᱫ ᱵᱷᱳᱴ ᱯᱨᱚᱪᱟᱨ ᱠᱟᱹᱢᱤᱦᱚᱨᱟ ᱟᱹᱰᱤ ᱠᱟᱡᱟᱠ ᱛᱮ ᱪᱟᱞᱟᱜ ᱠᱟᱱᱟ᱾ ᱛᱨᱤᱱᱚᱢᱩᱞ ᱠᱚᱝᱜᱨᱮᱥ ᱞᱤᱰᱟᱨ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱛᱮᱦᱮᱧ ᱵᱚᱥᱤᱨᱦᱟᱴ ᱟᱨ ᱫᱚᱢᱫᱚᱢ ᱨᱮᱱ ᱫᱚᱞ ᱨᱮᱱ ᱯᱨᱟᱨᱛᱷᱤ ᱥᱟᱯᱳᱨᱴ ᱟᱛᱮᱫ ᱦᱟᱨᱩᱣᱟ ᱥᱟᱨᱠᱟᱥ ᱢᱚᱭᱫᱟᱱ ᱟᱨ ᱵᱟᱜᱩᱭᱟᱴᱤ 44 ᱱᱚᱢᱵᱚᱨ ᱵᱟᱥ ᱥᱴᱮᱱᱰ ᱨᱮ ᱵᱟᱨ ᱜᱚᱴᱟᱝ ᱡᱚᱢᱮᱞᱟᱭ ᱨᱮ ᱥᱟᱯᱲᱟᱣ ᱞᱮᱫᱟ᱾ ᱛᱨᱤᱱᱚᱢᱩᱞ ᱠᱚᱝᱜᱨᱮᱥ ᱨᱮᱱ ᱢᱟᱬᱛᱮ ᱥᱩᱛᱨᱮ ᱚᱵᱷᱤᱥᱮᱠ ᱵᱚᱱᱫᱳᱯᱟᱫᱽᱫᱷᱟᱭ ᱦᱚᱸ ᱵᱚᱡᱽᱵᱚᱡᱽ ᱨᱮᱭᱟᱜ ᱪᱚᱲᱤᱭᱟᱞ ᱢᱳᱲ ᱠᱷᱚᱱᱟᱜ ᱯᱩᱡᱟᱹᱞᱤ ᱢᱳᱲ ᱦᱟᱹᱵᱤᱡ ᱨᱳᱰ ᱥᱳ ᱨᱮᱭ ᱥᱮᱞᱮᱫ ᱞᱮᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱟᱥᱵᱟᱬᱤ ᱠᱳᱞᱠᱟᱛᱟ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱩᱪᱷᱟᱹᱱᱚᱜ ᱠᱟᱱ ᱥᱟᱱᱛᱟᱲᱤ ᱟᱠᱷᱲᱟ ᱯᱮ ᱟᱸᱡᱚᱢᱮᱫ ᱛᱟᱵᱚᱱᱟ᱾ ᱱᱤᱛᱚᱜ ᱫᱚ ᱟᱸᱡᱚᱢ ᱯᱮ ᱡᱚᱞᱚᱫᱷᱚᱨ ᱦᱟᱸᱥᱫᱟ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱢᱟᱜ ᱢᱚᱬᱮ ᱥᱮᱨᱮᱧ᱾ ᱥᱮᱨᱮᱧ ᱨᱮᱫᱚ ᱢᱩᱠᱷᱤ ᱦᱟᱸᱥᱫᱟ ᱟᱨ ᱯᱩᱥᱯᱚᱵᱚᱛᱤ ᱥᱚᱨᱮᱱ᱾ ᱡᱚᱞᱚᱫᱷᱚᱨ ᱦᱟᱸᱥᱫᱟ ᱥᱟᱶᱛᱮᱱ ᱠᱚᱣᱟᱜ ᱥᱟᱯᱲᱟᱣ ᱛᱮᱱᱟᱜ ᱢᱟᱜ ᱢᱚᱬᱮ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱢᱩᱠᱷᱤ ᱦᱟᱸᱥᱫᱟ ᱟᱨ ᱯᱩᱥᱯᱚᱵᱚᱛᱤ ᱥᱚᱨᱮᱱ᱾ ᱱᱤᱛᱚᱜ ᱡᱩᱣᱟᱹᱱ ᱠᱚᱣᱟᱜ ᱟᱠᱷᱲᱟ ᱨᱮ ᱟᱸᱡᱚᱢ ᱯᱮ ᱠᱟᱹᱦᱱᱤ ᱚᱵᱚᱞᱟ᱾ ᱠᱟᱹᱦᱱᱤ ᱫᱚᱭ ᱚᱞ ᱟᱠᱟᱫᱟ ᱟᱨᱮ ᱯᱟᱲᱦᱟᱣ ᱮᱫᱟ ᱵᱷᱚᱵᱮᱥ ᱪᱚᱱᱫᱨᱚ ᱢᱩᱨᱢᱩ᱾ ᱠᱷᱟᱸᱫᱟᱯᱚᱲᱟ ᱱᱟᱹᱭ ᱡᱟᱯᱟᱜ ᱨᱮ ᱢᱮᱱᱟᱜ ᱟᱢᱲᱟ ᱠᱩᱸᱫᱷᱤ ᱟᱛᱳ ᱫᱚ ᱦᱩᱰᱤᱧ ᱜᱮᱭᱟ, ᱢᱮᱱᱠᱷᱟᱱ ᱚᱱᱟ ᱟᱛᱳ ᱨᱮᱜᱮ ᱟᱹᱰᱤ ᱞᱮᱠᱟᱱ ᱦᱚᱲ ᱠᱚ ᱵᱟᱥᱟ ᱠᱟᱛᱮ ᱢᱮᱱᱟᱜ ᱠᱚᱣᱟ᱾ ᱨᱮᱸᱜᱮᱡ, ᱠᱤᱥᱟᱹᱲ ᱟᱨ ᱚᱱᱟ ᱛᱟᱞᱟᱢᱟᱞᱟ ᱨᱮᱱ ᱦᱚᱲ ᱦᱚᱯᱚᱱ ᱠᱚᱦᱚᱸ ᱢᱮᱱᱟᱜ ᱠᱚᱣᱟ᱾ ᱚᱞᱚᱜ ᱯᱟᱲᱦᱟᱣ, ᱠᱟᱹᱢᱤ ᱠᱟᱹᱥᱱᱤ, ᱮᱱᱮᱡ ᱥᱮᱨᱮᱧ, ᱥᱟᱱᱟᱢ ᱥᱮᱫ ᱛᱮᱜᱮ ᱚᱱᱟ ᱟᱛᱳ ᱨᱮᱱ ᱦᱚᱲ ᱠᱚᱫᱚ ᱟᱹᱰᱤ ᱪᱮᱴᱷᱟ ᱛᱮ ᱢᱮᱱᱟᱜ ᱟᱠᱟᱫ ᱠᱚᱣᱟ᱾ ᱟᱨ ᱢᱤᱫ ᱛᱮ ᱡᱩᱢᱤᱫ ᱠᱟᱛᱮ ᱠᱟᱹᱢᱤ ᱠᱟᱹᱥᱱᱤ ᱠᱚ ᱛᱚᱨᱟᱣ ᱤᱫᱤᱭᱟ᱾ ᱟᱠᱚ ᱛᱟᱞᱟᱨᱮ ᱱᱟᱥᱮ ᱦᱚᱸ ᱦᱤᱥᱠᱟᱹ ᱦᱩᱞᱟᱹᱝ ᱵᱟᱹᱱᱩᱜ ᱟᱠᱟᱫ ᱛᱟᱠᱚᱣᱟ᱾ ᱚᱱᱟᱛᱮ ᱚᱱᱟ ᱟᱛᱳ ᱫᱚ ᱟᱹᱰᱤ ᱨᱟᱹᱥᱠᱟᱹ ᱵᱮᱲᱦᱟᱭ ᱨᱮ ᱢᱮᱱᱟᱜ ᱟᱠᱟᱫᱟ᱾ ᱫᱤᱱᱩ ᱧᱩᱛᱩᱢ ᱛᱟᱭ᱾ ᱩᱱᱤ ᱫᱚ 4 ᱠᱞᱟᱥ ᱦᱟᱹᱵᱤᱡ ᱯᱟᱲᱦᱟᱣ ᱠᱟᱛᱮ ᱮ ᱵᱟᱹᱜᱤ ᱞᱮᱫ ᱛᱟᱦᱮᱸ ᱠᱟᱱᱟ᱾ ᱟᱠᱚᱣᱟᱜ ᱟᱛᱳ ᱧᱩᱛᱩᱢ ᱫᱚ ᱪᱤᱨᱩ ᱥᱩᱸᱲᱟᱹᱰᱤ᱾ ᱟᱹᱰᱤ ᱨᱮᱸᱜᱮᱡ ᱜᱮᱠᱚ ᱛᱟᱦᱮᱸ ᱠᱟᱱᱟ᱾ ᱚᱱᱟᱛᱮ ᱟᱡ ᱨᱮᱱ ᱟᱭᱳ ᱵᱟᱵᱟ ᱟᱫᱚ ᱵᱟᱹᱠᱤᱱ ᱚᱞ ᱯᱟᱲᱦᱟᱣ ᱫᱟᱲᱮᱭᱟᱫᱮᱭᱟ᱾ ᱪᱮᱛᱟᱱ ᱥᱮᱫ ᱯᱟᱲᱦᱟᱣ ᱨᱮᱱᱟᱜ ᱟᱹᱰᱤ ᱟᱥ ᱛᱟᱦᱮᱸ ᱠᱟᱱ ᱛᱟᱭᱟ ᱫᱤᱱᱩᱣᱟᱜ, ᱢᱮᱱᱠᱷᱟᱱ ᱚᱱᱟ ᱟᱥ ᱠᱩᱠᱢᱩ ᱫᱚ ᱵᱟᱝ ᱯᱩᱨᱟᱹᱣ ᱞᱮᱱ ᱛᱟᱭᱟ᱾ ᱱᱚᱛᱮ ᱟᱢᱲᱟ ᱠᱩᱸᱫᱷᱤ ᱟᱛᱳ ᱨᱮ ᱢᱤᱫ ᱠᱤᱥᱟᱹᱲ ᱜᱷᱟᱨᱚᱸᱡᱽ ᱨᱮ ᱜᱩᱛᱤ ᱠᱚ ᱯᱟᱸᱡᱟᱭᱮᱫ ᱠᱚ ᱛᱟᱦᱮᱸ ᱠᱟᱱᱟ᱾ ᱱᱚᱣᱟ ᱠᱟᱛᱷᱟ ᱫᱤᱱᱩ ᱨᱮᱱ ᱜᱚ ᱵᱟᱵᱟ ᱟᱜ ᱞᱩᱛᱩᱨ ᱨᱮ ᱵᱟᱡᱟᱣ ᱮᱱ ᱠᱷᱟᱱ ᱫᱤᱱᱩ ᱫᱚ ᱚᱱᱟ ᱟᱛᱳ ᱛᱮᱠᱤᱱ ᱤᱫᱤ ᱠᱮᱫᱮᱭᱟ᱾ ᱩᱱᱤ ᱠᱤᱥᱟᱹᱲ ᱥᱟᱞᱟᱜ ᱜᱟᱞᱢᱟᱨᱟᱣ ᱠᱟᱛᱮ ᱚᱱᱟ ᱜᱷᱟᱨᱚᱸᱡᱽ ᱨᱮ ᱜᱩᱛᱤ ᱠᱤᱱ ᱴᱷᱟᱶ ᱠᱟᱫᱮᱭᱟ᱾ ᱯᱮ ᱵᱮᱲᱟ ᱡᱚᱢ ᱟᱨ ᱪᱟᱸᱫᱚ ᱢᱩᱪᱟᱹᱫ 300 ᱴᱟᱠᱟ ᱠᱩᱲᱟᱹᱭ ᱞᱮᱠᱟᱛᱮᱭ ᱧᱟᱢᱟ᱾ ᱫᱤᱱᱩᱣᱟᱜ ᱠᱟᱹᱢᱤ ᱠᱟᱹᱥᱱᱤ ᱫᱚ ᱱᱚᱝᱠᱟ: ᱟᱸᱜᱟ ᱯᱟᱭᱟᱨ ᱨᱮ ᱵᱮᱨᱮᱫ ᱠᱟᱛᱮ ᱩᱱᱠᱩ ᱚᱵᱚᱞᱟ ᱡᱤᱱᱤᱥ, ᱰᱟᱹᱝᱨᱤ, ᱜᱟᱹᱭ, ᱢᱮᱨᱚᱢ, ᱵᱷᱤᱰᱤ ᱠᱚ ᱜᱚᱲᱟ ᱠᱷᱚᱱ ᱵᱟᱦᱨᱮ ᱛᱮ ᱚᱰᱚᱠ, ᱜᱚᱲᱟ ᱠᱚ ᱡᱚᱜ ᱜᱤᱰᱤ ᱥᱟᱯᱷᱟ, ᱵᱟᱹᱥᱤᱭᱟᱹᱢ ᱡᱚᱢ ᱠᱟᱛᱮ ᱩᱱᱠᱩ ᱡᱤᱱᱤᱥ ᱡᱚᱲᱟ ᱟᱲᱟᱜ ᱤᱫᱤ ᱠᱚ ᱦᱩᱭᱩᱜᱼᱟ ᱚᱱᱟ ᱜᱚᱞᱚᱠ ᱫᱟᱨᱦᱟ ᱱᱟᱹᱭ ᱫᱷᱟᱨᱮ ᱥᱮᱫ᱾ ᱢᱟᱸᱡᱟᱱ ᱛᱮᱫᱚ ᱚᱲᱟᱜ ᱟᱹᱜᱩ ᱟᱨ ᱩᱱᱠᱩ ᱡᱤᱱᱤᱥ ᱡᱚᱲᱟ ᱞᱮᱠᱷᱟ ᱜᱩᱴ ᱠᱟᱛᱮ ᱛᱚᱞ ᱵᱟᱜᱟᱣ᱾ ᱚᱱᱟ ᱠᱤᱥᱟᱹᱲ ᱜᱷᱟᱨᱚᱸᱡᱽ ᱨᱮᱜᱮ ᱢᱤᱫ ᱚᱞᱚᱜ ᱠᱚᱲᱟᱭ ᱛᱟᱦᱮᱸ ᱠᱟᱱᱟ᱾ ᱧᱩᱛᱩᱢ ᱛᱟᱭ ᱫᱚ ᱥᱚᱧᱡᱤᱵ ᱛᱟᱦᱮᱸ ᱠᱟᱱ ᱛᱟᱭᱟ᱾ ᱫᱤᱱᱩ ᱠᱷᱚᱱ ᱫᱚ 2 ᱥᱮᱨᱢᱟᱭ ᱞᱟᱹᱴᱷᱩ ᱜᱮᱭᱟ᱾ ᱚᱞᱚᱜ ᱯᱟᱲᱦᱟᱣ ᱛᱮ ᱟᱹᱰᱤ ᱜᱮ ᱥᱚᱨᱮᱥᱮ ᱛᱟᱦᱮᱸ ᱠᱟᱱᱟ᱾ ᱫᱤᱱᱩ ᱩᱱᱤ ᱫᱚ ᱥᱚᱧᱡᱩ ᱫᱟᱫᱟ ᱢᱮᱱᱛᱮᱭ ᱦᱚᱦᱚᱣᱟᱭ ᱠᱟᱱ ᱛᱟᱦᱮᱸ ᱠᱟᱱᱟ᱾ ᱥᱚᱧᱡᱤᱵ ᱫᱚ ᱫᱷᱟᱹᱨᱛᱤ ᱫᱩᱞᱟᱹᱲᱤᱭᱟᱹ ᱥᱟᱶᱛᱮ ᱫᱷᱟᱹᱨᱛᱤ ᱨᱮᱱ ᱥᱟᱱᱟᱢ ᱡᱤᱣᱤᱣᱟᱱ ᱠᱚ ᱟᱹᱰᱤ ᱜᱮᱭ ᱫᱩᱞᱟᱹᱲ ᱟᱠᱚ ᱠᱟᱱ ᱛᱟᱦᱮᱸ ᱠᱟᱱᱟ᱾ ᱥᱚᱧᱡᱩ ᱫᱤᱱᱩ ᱫᱚ ᱟᱡ ᱨᱮᱱ ᱢᱟᱭᱟᱝ ᱦᱟᱹᱴᱤᱧ ᱵᱚᱭᱦᱟ ᱞᱮᱠᱟ ᱜᱮᱭ ᱵᱷᱟᱜᱮᱭᱟᱭ ᱠᱟᱱ ᱛᱟᱦᱮᱸ ᱠᱟᱱᱟ᱾ ᱱᱟᱯᱟᱭ ᱱᱟᱯᱟᱭ ᱡᱚᱢᱟᱜ ᱧᱩᱣᱟᱜ ᱠᱚ ᱩᱠᱩ ᱩᱠᱩ ᱛᱮ ᱮᱢᱟᱭ ᱛᱟᱦᱮᱸᱫ᱾ ᱵᱟᱭ ᱦᱟᱛᱟᱣ ᱞᱮᱨᱮ ᱢᱮᱛᱟᱭᱟᱭ, "ᱟᱢ ᱫᱚ ᱤᱧ ᱨᱮᱱ ᱦᱩᱰᱤᱧ ᱵᱚᱠᱚᱧ ᱠᱟᱱᱟᱢ, ᱱᱮ ᱦᱟᱛᱟᱣ ᱢᱮ᱾" ᱚᱱᱟ ᱠᱟᱛᱷᱟ ᱟᱸᱡᱚᱢ ᱠᱟᱛᱮ ᱫᱤᱱᱩᱣᱟᱜ ᱢᱮᱫ ᱠᱤᱱ ᱨᱮ ᱡᱷᱟᱨᱱᱟ ᱞᱤᱸᱜᱤ ᱜᱚᱫᱚᱜᱼᱟ᱾ ᱟᱫᱚ ᱵᱟᱝ ᱩᱭᱦᱟᱹᱨ ᱠᱟᱛᱮ ᱥᱟᱱᱟᱢᱟᱜ ᱮ ᱦᱟᱛᱟᱣ ᱠᱟᱜᱼᱟ᱾ ᱥᱚᱧᱡᱩ ᱫᱤᱱᱩᱣᱟᱜ ᱥᱟᱱᱟᱢ ᱠᱟᱹᱢᱤ ᱨᱮ ᱜᱚᱲᱚᱭ ᱮᱢᱟᱭ ᱠᱟᱱ ᱛᱟᱦᱮᱸ ᱠᱟᱱᱟ, ᱵᱟᱹᱲᱛᱤ ᱚᱠᱛᱚ ᱠᱚ ᱧᱟᱢ ᱞᱮᱠᱷᱟᱱ ᱜᱮ᱾ ᱡᱚᱛᱚ ᱠᱷᱚᱱ ᱵᱟᱹᱲᱛᱤ ᱠᱟᱭᱛᱮ ᱢᱮᱱᱟᱜ ᱠᱤᱱ ᱩᱱᱠᱤᱱ ᱡᱷᱟᱹᱞ ᱫᱮᱨᱮᱧ ᱯᱩᱱ ᱰᱟᱝᱨᱟ ᱫᱚᱢᱮ ᱜᱮᱭ ᱫᱩᱞᱟᱹᱲ ᱠᱤᱱ ᱠᱟᱱ ᱛᱟᱦᱮᱸ ᱠᱟᱱᱟ᱾ ᱫᱤᱱᱩ ᱫᱚ ᱪᱷᱟᱹᱱᱤᱭ ᱜᱮᱫ ᱠᱷᱟᱱ ᱥᱚᱧᱡᱩ ᱫᱚᱭ ᱡᱚᱢ ᱦᱚᱪᱚ ᱠᱤᱱᱟᱹ, ᱠᱷᱳᱞ ᱠᱚ ᱛᱤ ᱛᱮᱭ ᱟᱡᱚ ᱟᱹᱠᱤᱱᱟ, ᱡᱚᱫ ᱵᱟᱲᱟ ᱠᱤᱱᱟᱹᱭ, ᱫᱮᱨᱮᱧ ᱠᱚᱨᱮ ᱥᱩᱱᱩᱢᱮ ᱚᱡᱚᱜ ᱟᱹᱠᱤᱱᱟ᱾ ᱩᱱᱠᱤᱱ ᱚᱵᱚᱞᱟ ᱰᱟᱝᱨᱤ ᱦᱚᱸ ᱥᱚᱧᱡᱩ ᱪᱮᱛᱟᱱ ᱨᱮ ᱟᱹᱰᱤ ᱜᱮ ᱢᱟᱭᱟ ᱛᱚᱞ ᱩᱨᱤᱡ ᱞᱮᱱ ᱛᱟᱹᱠᱤᱱᱟ᱾ ᱪᱮᱫᱟᱜ ᱥᱮ ᱥᱚᱧᱡᱩ ᱵᱟᱝᱠᱤᱱ ᱧᱮᱞ ᱧᱟᱢ ᱞᱮᱠᱷᱟᱱ ᱪᱷᱟᱹᱱᱤ ᱠᱚ ᱵᱟᱹᱠᱤᱱ ᱡᱚᱢᱟ, ᱠᱷᱳᱞ ᱠᱚ ᱵᱟᱹᱠᱤᱱ ᱡᱚᱢᱟ᱾ ᱩᱱ ᱫᱚ ᱫᱤᱱᱩ ᱟᱹᱰᱤ ᱮᱴᱠᱮᱴᱚᱬᱮ ᱨᱮᱭ ᱯᱟᱲᱟᱣ ᱜᱚᱫᱚᱜᱼᱟ᱾ ᱱᱮᱛᱟᱨ ᱫᱚ ᱥᱚᱧᱡᱩ ᱢᱤᱫ ᱵᱮᱲᱟ ᱵᱟᱹᱠᱤᱱ ᱧᱮᱞ ᱧᱟᱢ ᱞᱮᱠᱷᱟᱱ ᱪᱷᱟᱴᱯᱟᱴᱟᱣ ᱟᱛᱮ ᱫᱚᱢᱮ ᱠᱤᱱ ᱵᱷᱚᱠᱨᱟᱣᱟ᱾ ᱚᱱᱠᱟ ᱜᱮ ᱢᱤᱫ ᱫᱤᱱ ᱫᱚ ᱥᱮᱛᱟᱜ ᱨᱮ ᱫᱤᱱᱩ ᱫᱚ ᱩᱱᱠᱩ ᱡᱷᱚᱛᱚ ᱡᱤᱱᱤᱥ ᱡᱚᱲᱟ ᱠᱚ ᱜᱚᱲᱟ ᱠᱷᱚᱱᱮ ᱚᱰᱚᱠ ᱠᱮᱫ ᱠᱚᱛᱮ ᱟᱫᱚ ᱵᱟᱹᱥᱭᱟᱹᱢ ᱡᱚᱢ ᱵᱟᱲᱟ ᱠᱟᱛᱮ ᱟᱫᱚᱭ ᱟᱲᱟᱜ ᱤᱫᱤ ᱠᱚ ᱞᱟᱹᱜᱤᱫ᱾ ᱢᱮᱨᱚᱢ ᱵᱷᱤᱰᱤ ᱠᱚᱫᱚᱭ ᱟᱲᱟᱜ ᱥᱟᱹᱛ ᱟᱠᱟᱫ ᱠᱚᱣᱟ᱾ ᱟᱫᱚ ᱩᱱᱠᱩ ᱜᱟᱹᱭ ᱠᱚᱦᱚᱸ ᱟᱲᱟᱜ ᱠᱟᱛᱮ ᱟᱫᱚ ᱩᱱᱠᱤᱱ ᱰᱟᱹᱝᱨᱤ ᱟᱲᱟᱜ ᱠᱤᱱ ᱞᱟᱹᱜᱤᱫ᱾ ᱴᱷᱤᱠ ᱚᱱᱠᱟᱱ ᱚᱠᱛᱚ ᱨᱮ ᱪᱷᱟᱴᱯᱟᱴᱟᱣ ᱟᱛᱮ ᱫᱚᱢᱮ ᱠᱤᱱ ᱵᱷᱚᱠᱨᱟᱣ ᱠᱮᱫᱟ᱾ ᱚᱲᱟᱜ ᱟᱲᱟᱜ ᱠᱮᱫ ᱠᱤᱱ ᱨᱮᱦᱚᱸ ᱵᱟᱹᱠᱤᱱ ᱞᱟᱲᱟᱣ ᱞᱮᱱᱟ᱾ ᱫᱟᱞ ᱵᱟᱲᱟ ᱠᱮᱫ ᱠᱤᱱᱟᱹᱭ, ᱮᱱᱛᱮ ᱨᱮᱦᱚᱸ ᱡᱟᱸᱜᱟ ᱯᱟᱹᱣᱲᱤ ᱫᱚ ᱵᱟᱝ ᱞᱟᱲᱟᱣ ᱞᱮᱱ ᱛᱟᱹᱠᱤᱱᱟ᱾ ᱫᱤᱱᱩᱭ ᱩᱭᱦᱟᱹᱨ ᱮᱱᱟ ᱞᱚᱜᱚᱱ ᱜᱮ, ᱪᱮᱫ ᱞᱟᱹᱜᱤᱫ ᱛᱮᱦᱮᱧ ᱫᱚ ᱱᱚᱝᱠᱟ? ᱫᱤᱥᱟᱹ ᱦᱮᱡ ᱟᱫᱮᱭᱟ, ᱥᱚᱧᱡᱩ ᱫᱟᱫᱟ ᱦᱚᱦᱚᱣᱟᱭ ᱦᱩᱭᱩᱜᱼᱟ᱾ ᱚᱱᱠᱟ ᱢᱚᱱᱮ ᱠᱟᱛᱮ ᱞᱚᱜᱚᱱ ᱜᱮ ᱥᱚᱧᱡᱩ ᱫᱟᱫᱟᱭ ᱦᱚᱦᱚ ᱟᱫᱮᱭᱟ, ᱢᱮᱛᱟᱭ ᱠᱟᱱᱟᱭ, "ᱧᱮᱞ ᱠᱤᱱ ᱢᱮᱥᱮ ᱥᱚᱧᱡᱩ ᱫᱟᱫᱟ, ᱪᱮᱫᱟᱜ ᱛᱮᱦᱮᱧ ᱫᱚ ᱵᱟᱹᱠᱤᱱ ᱞᱟᱲᱟᱜ ᱠᱟᱱᱟ?" ᱩᱱᱠᱤᱱ ᱚᱵᱚᱞᱟ ᱥᱚᱧᱡᱩ ᱧᱮᱞ ᱧᱟᱢ ᱥᱟᱶᱛᱮ ᱟᱸᱫᱟᱜ ᱛᱟᱣᱟᱜ ᱫᱚᱢᱮ ᱠᱤᱱ ᱵᱷᱚᱠᱨᱟᱣ ᱮᱱᱟ᱾ ᱪᱷᱟᱴᱯᱟᱴᱟᱣ ᱛᱩᱞᱩᱡ ᱥᱚᱧᱡᱩ ᱫᱚᱢᱮ ᱠᱤᱱ ᱡᱟᱞ ᱵᱟᱲᱟᱭᱮ ᱠᱟᱱᱟ᱾ ᱱᱚᱝᱠᱟᱱ ᱢᱩᱦᱤᱢ ᱧᱮᱞ ᱠᱟᱛᱮ ᱫᱤᱱᱩᱣᱟᱜ ᱠᱚᱲᱟᱢ ᱫᱚ ᱫᱷᱟᱠ ᱜᱚᱫ ᱮᱱ ᱛᱟᱭᱟ᱾ ᱢᱚᱱᱮ ᱨᱮᱭᱟᱜ ᱩᱭᱦᱟᱹᱨ ᱵᱷᱤᱛᱨᱤ ᱨᱮ ᱟᱭᱢᱟ ᱦᱟᱱᱟ ᱱᱟᱣᱟ ᱠᱟᱛᱷᱟ ᱜᱩᱨᱞᱟᱹᱣ ᱵᱟᱲᱟᱭ ᱠᱟᱱᱟ᱾ ᱫᱤᱱᱩᱣᱟᱜ ᱩᱭᱦᱟᱹᱨ ᱠᱟᱛᱷᱟ ᱠᱚ ᱟᱹᱣᱨᱤ ᱯᱩᱨᱟᱹᱜ ᱛᱮᱜᱮ ᱥᱚᱧᱡᱩᱭ ᱢᱮᱱ ᱠᱮᱫᱟ, "ᱚ ᱫᱤᱱᱩ, ᱫᱚᱢᱮᱢ ᱫᱟᱞᱮᱫ ᱠᱤᱱᱟᱹ ᱵᱟᱝ ᱥᱮ?" ᱫᱤᱱᱩ ᱵᱚᱦᱚᱜ ᱮ ᱨᱩᱠᱩ ᱠᱮᱫᱟ, "ᱵᱟᱝ ᱜᱮ᱾" ᱥᱟᱶᱛᱮ ᱩᱱᱠᱤᱱ ᱚᱵᱚᱞᱟ ᱦᱚᱸᱠᱤᱱ ᱨᱩᱠᱩ ᱠᱮᱫᱟ, ᱵᱟᱝ ᱫᱟᱞ ᱨᱮᱭᱟᱜ ᱜᱮ ᱨᱩᱠᱩ ᱫᱚ, ᱢᱮᱱᱠᱷᱟᱱ ᱚᱱᱟ ᱫᱚ ᱚᱠᱚᱭ ᱜᱮ ᱵᱟᱹᱠᱤᱱ ᱧᱮᱧᱟᱢ ᱞᱮᱫᱟ᱾ ᱟᱪᱠᱟ ᱜᱮ ᱥᱚᱧᱡᱩᱣᱟᱜ ᱢᱮᱫ ᱪᱟᱞᱟᱣ ᱮᱱᱟ ᱩᱱᱠᱤᱱᱟᱜ ᱢᱮᱫ ᱥᱮᱫ᱾ ᱢᱮᱫ ᱫᱟᱜ? ᱦᱮᱸ ᱛᱚ, ᱢᱮᱫ ᱫᱟᱜ ᱜᱮᱛᱚ ᱞᱤᱸᱜᱤᱱ ᱠᱟᱱᱟ᱾ ᱢᱮᱫ ᱠᱤᱱ ᱦᱮᱸᱫᱮ ᱪᱟᱵᱟ ᱟᱠᱟᱱᱟ᱾ ᱛᱤᱱ ᱠᱷᱚᱱ ᱪᱚ ᱢᱮᱫ ᱫᱟᱜ ᱞᱤᱸᱡᱤᱱ ᱠᱟᱱ, ᱚᱠᱚᱭ ᱜᱮ ᱵᱟᱹᱠᱤᱱ ᱦᱩᱫᱤᱥ ᱟᱠᱟᱫᱟ᱾ ᱥᱚᱧᱡᱩᱭ ᱢᱮᱛᱟ ᱠᱤᱱ ᱠᱟᱱᱟ, "ᱟᱵᱮᱱ ᱵᱮᱱ ᱨᱟᱜ ᱮᱫᱟ?" ᱵᱚᱦᱚᱜ ᱦᱩᱛᱢᱟᱹ ᱠᱟᱛᱮ ᱥᱟᱭ ᱠᱤᱱ ᱮᱢ ᱠᱮᱫᱟ᱾ ᱢᱮᱱᱠᱷᱟᱱ ᱩᱱᱠᱤᱱ ᱚᱵᱚᱞᱟ ᱪᱮᱫ ᱪᱚ ᱥᱟᱭ ᱠᱤᱱ ᱮᱢ ᱠᱮᱫ, ᱵᱟᱝ ᱵᱩᱡᱷᱟᱹᱣ ᱞᱮᱱᱟ᱾ "ᱚ, ᱵᱩᱡᱽ ᱟᱠᱟᱫᱟᱹᱧ, ᱫᱤᱱᱩ ᱵᱟᱝ ᱵᱮᱱ ᱠᱩᱥᱤᱭᱟᱭ ᱠᱟᱱᱟ, ᱛᱟᱭ ᱛᱚ? ᱴᱷᱤᱠ ᱜᱮᱭᱟ᱾ ᱮ ᱫᱤᱱᱩ, ᱛᱮᱦᱮᱧ ᱫᱚ ᱟᱞᱚᱢ ᱤᱫᱤ ᱠᱤᱱᱟ᱾ ᱟᱨ ᱟᱢ ᱫᱚ ᱫᱩ ᱥᱮᱱᱚᱜ ᱢᱮ, ᱱᱩᱠᱤᱱ ᱫᱚ ᱤᱧ ᱜᱮ ᱱᱟᱜ ᱪᱷᱟᱹᱱᱤ ᱠᱚᱧ ᱜᱮᱫ ᱟᱹᱠᱤᱱᱟ᱾" ᱱᱚᱣᱟ ᱠᱟᱛᱷᱟ ᱟᱸᱡᱚᱢ ᱠᱟᱛᱮ ᱫᱤᱱᱩ ᱫᱚᱭ ᱪᱟᱞᱟᱣ ᱮᱱᱟ ᱜᱟᱹᱭ ᱯᱟᱞᱛᱮ᱾ ᱥᱚᱧᱡᱩ ᱜᱮ ᱵᱩᱥᱩᱵ ᱟᱨ ᱫᱟᱜ ᱠᱚ ᱮᱢ ᱦᱚᱴᱚ ᱠᱟᱛᱮ ᱚᱲᱟᱜ ᱥᱮᱫ ᱮ ᱵᱚᱞᱚᱭᱮᱱᱟ᱾ ᱚᱵᱚᱞᱟ ᱠᱤᱱ ᱥᱚᱧᱡᱩᱣᱟᱜ ᱛᱟᱲᱟᱢ ᱥᱮᱫ ᱨᱤᱦᱤᱴ ᱠᱚᱭᱚᱜ ᱠᱟᱛᱮ ᱜᱮᱠᱤᱱ ᱛᱟᱦᱮᱸᱭᱮᱱᱟ᱾ ᱢᱟᱸᱡᱟᱱ ᱵᱮᱲᱟ᱾ ᱨᱩᱦᱤᱱ ᱫᱟᱨᱮ ᱠᱷᱚᱱ ᱥᱟᱥᱟᱝ ᱯᱤᱭᱳ ᱪᱮᱬᱮ ᱫᱚ ᱫᱚᱢᱮᱭ ᱪᱮᱨᱪᱮᱨᱚᱜ ᱠᱟᱱᱟ᱾ ᱫᱤᱱᱩ ᱫᱚ ᱵᱟᱨ ᱯᱮ ᱫᱷᱟᱣ ᱮ ᱪᱟᱯᱟᱫ ᱞᱟᱜᱟ ᱠᱮᱫᱮᱭᱟ᱾ ᱮᱱᱛᱮ ᱨᱮᱦᱚᱸ ᱯᱤᱭᱳ ᱪᱮᱬᱮ ᱫᱚ ᱵᱟᱝ ᱜᱮᱭ ᱫᱟᱹᱲ ᱞᱮᱫᱟ᱾ ᱫᱤᱱᱩᱭ ᱢᱮᱢᱮᱱ ᱠᱟᱱᱟ, "ᱵᱮᱥ ᱠᱷᱟᱱ ᱯᱤᱭᱳᱭ ᱢᱮ, ᱵᱟᱹᱲᱤᱡ ᱠᱷᱟᱱ ᱟᱞᱚᱢ ᱯᱤᱭᱳᱭᱟ᱾ ᱵᱟᱹᱲᱤᱡ ᱮᱢ ᱯᱤᱭᱳ ᱞᱮᱨᱮ ᱟᱢ ᱪᱮᱬᱮ ᱫᱚ ᱜᱚᱡ ᱠᱟᱛᱮ ᱰᱩᱧᱪᱟᱹ ᱥᱟᱠᱟᱢ ᱨᱮᱞᱟᱝ ᱞᱟᱫ ᱢᱮᱭᱟ, ᱢᱩᱡ ᱞᱮᱠᱟ ᱠᱩᱴᱤ ᱠᱟᱛᱮ ᱡᱚᱡᱚ ᱥᱟᱠᱟᱢ ᱨᱮᱞᱟᱝ ᱦᱟᱹᱴᱤᱧ ᱢᱮᱭᱟ ᱟᱨ ᱫᱤᱥᱚᱢ ᱦᱚᱲ ᱟᱢᱟᱜ ᱡᱤᱞᱤᱧ ᱡᱚᱢ ᱦᱚᱪᱚ ᱠᱚᱣᱟ᱾" ᱱᱚᱝᱠᱟ ᱢᱮᱱ ᱛᱩᱞᱩᱡ ᱫᱤᱱᱩᱭ ᱩᱭᱦᱟᱹᱨᱚᱜ ᱠᱟᱱᱟ, ᱛᱮᱦᱮᱧ ᱫᱚ ᱥᱮᱛᱟᱜ ᱠᱷᱚᱱ ᱜᱮ ᱚᱠᱟ ᱞᱮᱠᱟ ᱪᱚ ᱵᱩᱡᱷᱟᱹᱜ ᱠᱟᱱᱟ, ᱱᱤᱥᱩᱱ ᱱᱤᱥᱩᱱ ᱜᱮ᱾ ᱡᱤᱱᱤᱥ ᱡᱚᱲᱟ ᱠᱚ ᱚᱲᱟᱜ ᱨᱩᱣᱟᱹᱲ ᱰᱟᱦᱟᱨ ᱥᱮᱫ ᱮ ᱰᱟᱨᱦᱟᱣ ᱠᱮᱫ ᱠᱚᱣᱟ᱾ ᱠᱩᱞᱦᱤ ᱥᱮᱴᱮᱨ ᱛᱚᱨᱟ ᱫᱤᱱᱩ ᱫᱚᱭ ᱪᱚᱢᱠᱟᱣ ᱮᱱᱟ᱾ ᱢᱚᱱᱮ ᱡᱤᱣᱤ ᱠᱚ ᱪᱩᱢᱩᱞ ᱜᱚᱫ ᱮᱱ ᱛᱟᱭᱟ᱾ ᱟᱞᱮ ᱚᱲᱟᱜ ᱨᱮ ᱩᱱᱟᱹᱜ ᱦᱚᱲ? ᱟᱹᱴᱩᱯᱟᱹᱴᱩ ᱚᱲᱟᱜ ᱛᱮᱭ ᱫᱟᱹᱲ ᱦᱮᱡ ᱮᱱᱟ᱾ ᱫᱩᱣᱟᱹᱨ ᱞᱮᱵᱮᱫ ᱛᱚᱨᱟ ᱟᱭᱳ ᱟᱲᱟᱝ ᱨᱟᱜ ᱦᱚᱢᱚᱨ ᱨᱚᱫᱷᱚᱱ ᱟᱭᱟᱜ ᱞᱩᱛᱩᱨ ᱨᱮ ᱛᱟᱹᱯᱤᱧ ᱜᱚᱫ ᱮᱱᱟ᱾ ᱫᱟᱹᱲ ᱵᱚᱞᱚᱭᱮᱱᱟᱭ ᱚᱲᱟᱜ ᱛᱮ᱾ ᱧᱮᱞᱟᱭ ᱛᱟᱞᱟ ᱨᱟᱪᱟᱨᱮ ᱚᱠᱚᱭ ᱪᱚᱠᱚ ᱜᱤᱛᱤᱡ ᱟᱠᱟᱫᱮᱭᱟ᱾ ᱯᱩᱱ ᱞᱩᱜᱽᱲᱤ ᱛᱮᱠᱚ ᱯᱚᱴᱚᱢ ᱟᱠᱟᱫᱮᱭᱟ᱾ ᱥᱚᱧᱡᱤᱵ ᱟᱡ ᱟᱭᱳᱣᱟᱜ ᱢᱮᱫ ᱫᱤᱱᱩ ᱨᱮ ᱯᱟᱲᱟᱣᱮᱱ ᱠᱷᱟᱱ ᱨᱟᱜ ᱦᱚᱢᱚᱨ ᱫᱚ ᱟᱨᱦᱚᱸ ᱵᱟᱹᱲᱛᱤᱭᱮᱱᱟ᱾ ᱮ ᱫᱤᱱᱩ, ᱫᱤᱱᱩᱭᱟ, ᱟᱢᱨᱮᱱ ᱥᱚᱧᱡᱩ ᱫᱟᱫᱟ ᱱᱤᱛᱚᱜ ᱪᱮᱫᱟᱜ ᱵᱟᱭ ᱨᱚᱲ ᱮᱫᱟ? ᱢᱟᱥᱮ ᱫᱤᱱᱩ, ᱧᱮᱞᱮ ᱢᱮ, ᱟᱢ ᱥᱚᱧᱡᱩ ᱫᱟᱫᱟ ᱫᱚ ᱨᱚᱲ ᱦᱚᱪᱚᱭᱮᱢ᱾ ᱫᱤᱱᱩ ᱨᱮ, ᱮ ᱫᱤᱱᱩ, ᱵᱟᱭ ᱨᱚᱲᱟ, ᱟᱫᱚ ᱵᱟᱭ ᱨᱚᱲᱟ, ᱛᱤᱥ ᱨᱮᱦᱚᱸ ᱜᱮ ᱵᱟᱭ ᱨᱚᱲᱟ, ᱛᱤᱥ ᱨᱮᱦᱚᱸ ᱵᱟᱝ᱾ ᱪᱮᱫ ᱨᱮᱢ ᱪᱤᱠᱟᱹᱭᱮᱱ ᱛᱤᱧᱟᱹ ᱵᱮᱴᱟ? ᱵᱟᱪᱷᱟᱨᱮ ᱤᱧᱤᱡ ᱥᱚᱧᱡᱤᱵ ᱵᱮᱴᱟ᱾ ᱚᱱᱠᱟ ᱨᱟᱜ ᱦᱚᱢᱚᱨ ᱦᱚᱢᱚᱨ ᱛᱮ ᱫᱤᱥᱟᱹ ᱛᱟᱭ ᱟᱫ ᱮᱱ ᱛᱟᱭᱟ᱾ ᱢᱮᱱᱠᱷᱟᱱ ᱫᱤᱱᱩ ᱫᱚ ᱚᱱᱟ ᱫᱩᱣᱟᱹᱨ ᱨᱮᱜᱮ ᱫᱷᱤᱨᱤ ᱞᱮᱠᱟᱭ ᱛᱤᱸᱜᱩ ᱛᱷᱤᱨ ᱮᱱᱟ᱾ ᱢᱮᱫ ᱠᱤᱱ ᱠᱷᱚᱱ ᱛᱤᱱ ᱠᱚᱨᱮ ᱪᱚ ᱦᱤᱰᱤᱨ ᱦᱤᱰᱤᱨ ᱢᱮᱫ ᱫᱟᱜ ᱦᱚᱲᱚᱨᱚᱜ ᱠᱟᱱᱟ, ᱫᱤᱥᱟᱹ ᱜᱮ ᱵᱟᱝ᱾ ᱛᱤ ᱡᱟᱸᱜᱟ ᱠᱚ ᱞᱟᱠᱟᱲ ᱞᱩᱠᱩᱲ ᱚᱵᱚᱥ ᱜᱮ ᱟᱹᱭᱠᱟᱹᱣ ᱮᱫᱟ᱾ ᱢᱚᱱᱮ ᱨᱮ ᱟᱹᱰᱤ ᱞᱮᱠᱟᱱ ᱩᱭᱦᱟᱹᱨ ᱵᱷᱟᱵᱽᱱᱟ ᱛᱟᱹᱯᱤᱧ ᱵᱟᱲᱟᱭ ᱠᱟᱱᱟ᱾ ᱩᱱᱫᱤᱱ ᱨᱮᱱᱟᱜ ᱨᱟᱹᱥᱠᱟᱹ ᱨᱚᱢᱚᱡᱽ ᱛᱮᱦᱮᱧ ᱡᱚᱛᱚᱣᱟᱜ ᱰᱤᱝ ᱰᱟᱹᱵᱩᱨ ᱪᱟᱵᱟᱭᱮᱱᱟ᱾ ᱩᱭᱦᱟᱹᱨᱚᱜ ᱠᱟᱱᱟᱭ ᱥᱮᱛᱟᱜ ᱨᱮᱭᱟᱜ ᱜᱷᱚᱴᱚᱱ᱾ ᱢᱮᱱᱠᱷᱟᱱ ᱩᱱᱠᱤᱱ ᱚᱵᱚᱞᱟ ᱪᱮᱫ ᱠᱤᱱ ᱵᱟᱲᱟᱭ ᱛᱟᱦᱮᱸᱫ ᱡᱮ ᱥᱚᱧᱡᱤᱵ ᱵᱟᱹᱵᱩᱣᱟᱜ ᱫᱚ ᱛᱮᱦᱮᱧ ᱜᱮ ᱢᱩᱪᱟᱹᱫ ᱫᱤᱱ ᱛᱟᱭ ᱢᱮᱱᱛᱮ? ᱪᱮᱫᱟᱜ ᱥᱮ ᱟᱹᱠᱤᱱᱟᱜ ᱜᱮ ᱯᱳᱭᱞᱳ ᱛᱮ ᱵᱚᱠᱨᱟ ᱢᱮᱥᱟ ᱨᱟᱜ ᱦᱚᱢᱚᱨ ᱚᱰᱚᱠ ᱞᱮᱱᱟ᱾ ᱦᱤᱰᱤᱨ ᱦᱤᱰᱤᱨ ᱢᱮᱫ ᱫᱟᱜ ᱛᱟᱹᱠᱤᱱ ᱡᱚᱨᱚ ᱞᱮᱱᱟ᱾ ᱛᱟᱦᱞᱮ ᱥᱤᱨᱡᱚᱱᱤᱭᱟᱹᱣᱟᱜ ᱦᱟᱦᱟᱲᱟᱜ ᱥᱤᱨᱡᱚᱱ ᱨᱮ ᱚᱵᱚᱞᱟ ᱠᱚᱫᱚ ᱚᱱᱠᱟᱱ ᱫᱟᱲᱮᱭ ᱮᱢ ᱠᱟᱣᱟᱫ ᱠᱚᱣᱟ, ᱨᱚᱲ ᱫᱟᱲᱮ ᱵᱮᱜᱚᱨ ᱟᱜᱟᱢ ᱵᱩᱡᱷᱟᱹᱣ ᱫᱟᱲᱮ᱾ ᱫᱤᱱᱩᱣᱟᱜ ᱨᱟᱜ ᱥᱟᱰᱮ ᱫᱚ ᱱᱟᱹᱰᱨᱤ ᱠᱷᱚᱱ ᱜᱮ ᱵᱟᱝ ᱚᱰᱚᱠ ᱞᱮᱱ ᱛᱟᱭᱟ᱾ ᱵᱚᱦᱚᱜ ᱠᱚ ᱴᱚᱞᱚᱢᱚᱞᱚᱭ ᱟᱹᱭᱠᱟᱹᱣ ᱠᱮᱫᱟ᱾ ᱟᱪᱠᱟ ᱜᱮ ᱚᱸᱰᱮ ᱜᱮᱭ ᱤᱠᱲᱩᱢ ᱵᱷᱤᱸᱫᱟᱹᱲ ᱮᱱᱟ᱾ ᱟᱪᱠᱟ ᱜᱮ ᱦᱚᱨᱤᱵᱚᱞ ᱟᱲᱟᱝ ᱟᱭᱟᱜ ᱞᱩᱛᱩᱨ ᱨᱮ ᱛᱟᱠᱮᱨ ᱮᱱᱛᱮ ᱫᱤᱥᱟᱹ ᱦᱮᱡ ᱟᱫᱮᱭᱟ᱾ ᱟᱸᱰᱟᱨ ᱩᱸᱰᱩᱨᱮ ᱠᱚᱭᱚᱜ ᱵᱟᱲᱟᱭᱮᱫᱟ᱾ ᱧᱮᱞᱟᱭ ᱥᱚᱧᱡᱤᱵ ᱠᱚ ᱚᱰᱚᱠ ᱤᱫᱤᱭᱮ ᱠᱟᱱᱟ, ᱮᱴᱟᱜ ᱥᱮᱫ ᱨᱮᱠᱚ ᱟᱹᱛᱩ ᱫᱤᱥᱚᱢᱟᱭ ᱞᱟᱹᱜᱤᱫ᱾ ᱴᱷᱤᱠ ᱚᱱᱠᱟᱱ ᱚᱠᱛᱚ ᱨᱮ ᱢᱤᱫ ᱦᱟᱦᱟᱲᱟᱜ ᱪᱤᱛᱟᱹᱨ ᱥᱟᱢᱟᱝ ᱮᱱᱟ᱾ ᱥᱚᱧᱡᱤᱵᱟᱜ ᱜᱚᱡ ᱦᱚᱲᱢᱚ ᱮᱱᱮᱜᱮ ᱪᱷᱟᱴᱠᱟ ᱨᱮᱠᱚ ᱚᱰᱚᱠ ᱟᱠᱟᱫᱟ᱾ ᱴᱷᱤᱠ ᱚᱱᱟ ᱚᱠᱛᱚ ᱩᱱᱠᱤᱱ ᱚᱵᱚᱞᱟ ᱰᱟᱝᱨᱤ ᱪᱷᱟᱴᱯᱟᱴᱟᱣ ᱟᱛᱮ, ᱵᱷᱚᱠᱨᱟᱣ ᱟᱛᱮ, ᱡᱚᱲᱟ ᱠᱚ ᱚᱨ ᱛᱚᱯᱟᱜ ᱠᱟᱛᱮ ᱫᱟᱹᱲ ᱦᱮᱡ ᱮᱱᱟ ᱠᱤᱱ ᱥᱚᱧᱡᱤᱵ ᱟᱴᱚᱠᱮ ᱞᱟᱹᱜᱤᱫ ᱛᱮ᱾ ᱚᱱᱠᱟᱱ ᱜᱷᱚᱴᱚᱱ ᱧᱮᱞ ᱠᱟᱛᱮ ᱥᱟᱱᱟᱢ ᱦᱚᱲ ᱠᱚ ᱫᱟᱹᱲ ᱥᱟᱦᱟᱭᱮᱱᱟ ᱨᱚᱜ ᱵᱚᱛᱚᱨ ᱛᱮ᱾ ᱩᱱᱠᱤᱱ ᱚᱵᱚᱞᱟ ᱥᱚᱧᱡᱤᱵᱟᱜ ᱜᱚᱡ ᱦᱚᱲᱢᱚ ᱴᱷᱮᱱ ᱥᱮᱱ ᱠᱟᱛᱮ ᱡᱤᱵᱟᱲᱟᱜ ᱫᱚᱢᱮ ᱠᱤᱱ ᱵᱷᱚᱠᱨᱟᱣ ᱮᱫᱟ᱾ ᱦᱚᱲ ᱠᱚ ᱥᱳᱨᱳᱜ ᱠᱟᱱ ᱠᱷᱟᱱ ᱜᱮᱠᱤᱱ ᱞᱟᱜᱟ ᱰᱤᱜᱽᱞᱟᱹᱣᱮᱫ ᱠᱚᱣᱟ᱾ ᱟᱨᱦᱚᱸ ᱵᱟᱱᱟᱨ ᱢᱮᱫ ᱠᱤᱱ ᱠᱷᱚᱱ ᱢᱮᱫ ᱫᱟᱜ ᱛᱟᱹᱠᱤᱱ ᱮᱱᱟᱱ ᱞᱮᱠᱟ ᱜᱮ ᱞᱤᱸᱡᱤᱱ ᱠᱟᱱᱟ᱾ ᱚᱱᱠᱟᱱ ᱜᱷᱚᱴᱚᱱ ᱧᱮᱞ ᱠᱟᱛᱮ ᱫᱤᱱᱩᱭ ᱞᱟᱦᱟᱭᱮᱱᱟ᱾ ᱢᱮᱱᱠᱷᱟᱱ ᱫᱤᱱᱩ ᱫᱚ ᱵᱟᱹᱠᱤᱱ ᱞᱟᱜᱟ ᱥᱟᱦᱟ ᱞᱮᱫᱮᱭᱟ᱾ ᱢᱮᱛᱟ ᱠᱤᱱ ᱠᱟᱱᱟᱭ, "ᱟᱫᱚ ᱥᱚᱧᱡᱩ ᱫᱟᱫᱟ ᱫᱚ ᱛᱤᱥ ᱦᱚᱸ ᱵᱟᱭ ᱨᱚᱲᱟ, ᱵᱟᱭ ᱡᱚᱫ ᱵᱟᱲᱟ ᱫᱟᱲᱮᱭᱟᱵᱮᱱᱟ᱾ ᱩᱱᱤ ᱫᱚ ᱟᱫᱚ ᱛᱤᱥ ᱦᱚᱸ ᱵᱟᱭ ᱦᱤᱡᱩᱜᱼᱟ᱾ ᱟᱭᱟᱜ ᱫᱤᱥᱚᱢ ᱛᱮᱭ ᱥᱮᱱ ᱥᱟᱹᱨᱤ ᱟᱠᱟᱱᱟ᱾ ᱫᱮᱞᱟ ᱟᱫᱚ ᱟᱵᱮᱱ ᱦᱚᱸ ᱨᱩᱣᱟᱹᱲ ᱵᱮᱱ᱾ ᱥᱚᱧᱡᱩ ᱫᱟᱫᱟ ᱫᱚ ᱥᱮᱱ ᱦᱚᱪᱚᱣᱟᱭ ᱵᱮᱱ᱾" ᱢᱮᱱᱠᱷᱟᱱ ᱚᱸᱰᱮ ᱠᱷᱚᱱ ᱮᱠᱟᱞ ᱜᱮ ᱵᱟᱹᱠᱤᱱ ᱞᱟᱲᱟᱣ ᱞᱮᱱᱟ ᱩᱱᱠᱤᱱ ᱚᱵᱚᱞᱟ᱾ ᱚᱵᱚᱞᱟ᱾ ᱡᱩᱣᱟᱹᱱ ᱠᱚᱣᱟᱜ ᱟᱠᱷᱲᱟ ᱨᱮ ᱱᱤᱭᱟᱹ ᱠᱟᱹᱦᱱᱤ ᱯᱮ ᱟᱸᱡᱚᱢ ᱠᱮᱫᱟ᱾ ᱠᱟᱹᱦᱱᱤ ᱫᱚᱭ ᱚᱞ ᱟᱠᱟᱫᱟ ᱟᱨ ᱮ ᱯᱟᱲᱦᱟᱣ ᱠᱮᱫᱟ ᱵᱷᱚᱵᱮᱥ ᱪᱚᱱᱫᱨᱚ ᱢᱩᱨᱢᱩ᱾ ᱟᱵᱚ ᱫᱤᱥᱚᱢ ᱨᱮᱱᱟᱜ ᱥᱚᱝᱵᱤᱫᱷᱟᱱ ᱞᱮᱠᱟᱛᱮ 18 ᱥᱮᱨᱢᱟ ᱦᱩᱭ ᱞᱮᱱᱠᱷᱟᱱ ᱵᱷᱳᱴ ᱟᱹᱭᱫᱟᱹᱨ ᱧᱟᱢᱚᱜᱼᱟ᱾ ᱱᱮᱥ ᱵᱷᱳᱴᱟᱨ ᱞᱤᱥᱴ ᱨᱮ ᱱᱟᱣᱟ ᱡᱟᱦᱟᱸᱭ ᱠᱚᱣᱟᱜ ᱧᱩᱛᱩᱢ ᱨᱟᱠᱟᱵ ᱟᱠᱟᱱᱟ, ᱩᱱᱠᱩ ᱠᱚᱫᱚ ᱞᱟᱦᱟ ᱦᱤᱡᱩᱜ ᱛᱟᱵᱚᱱ ᱯᱮ᱾ ᱵᱷᱳᱴ ᱟᱹᱭᱫᱟᱹᱨ ᱫᱟᱨᱟᱭ ᱛᱮ ᱫᱤᱥᱩᱣᱟᱹᱨᱤ ᱯᱟᱱᱛᱷᱟ ᱨᱮ ᱥᱮᱞᱮᱫᱚᱜ ᱞᱟᱹᱜᱤᱫ ᱛᱮ ᱞᱟᱦᱟ ᱦᱤᱡᱩᱜ ᱯᱮ᱾ 18 ᱩᱢᱮᱨ ᱛᱤᱱᱨᱮ, ᱵᱷᱳᱴ ᱟᱹᱭᱫᱟᱹᱨ ᱛᱟᱢ ᱩᱱᱨᱮ᱾ ᱫᱮᱞᱟ, ᱥᱟᱱᱟᱢ ᱠᱚ ᱵᱷᱳᱴ ᱵᱚᱱ ᱮᱢᱟ, ᱫᱮᱞᱟ, ᱫᱤᱥᱚᱢ ᱵᱚᱱ ᱛᱮᱭᱟᱨᱟ᱾ ᱱᱤᱛᱚᱜ ᱫᱚ ᱜᱟᱯᱟᱱᱟᱜ ᱟᱠᱷᱲᱟ ᱠᱟᱹᱢᱤ ᱦᱚᱨᱟᱧ ᱞᱟᱹᱭ ᱟᱯᱮ ᱜᱮ᱾ ᱜᱟᱯᱟᱱᱟᱜ ᱥᱟᱱᱛᱟᱲᱤ ᱟᱠᱷᱲᱟ ᱨᱮᱯᱮ ᱟᱸᱡᱚᱢᱟ ᱯᱟᱱᱩ ᱥᱩᱠᱷᱤ ᱴᱩᱰᱩ ᱟᱨ ᱥᱟᱶᱛᱮᱱ ᱠᱚᱣᱟᱜ ᱥᱮᱨᱮᱧ᱾ ᱤᱱᱟᱹ ᱵᱮᱜᱚᱨ ᱜᱟᱯᱟ ᱫᱚᱯᱮ ᱟᱸᱡᱚᱢᱟ ᱠᱟᱹᱦᱱᱤ ᱫᱟᱨᱮ᱾ ᱫᱟᱨᱮ ᱧᱩᱛᱩᱢᱟᱱ ᱱᱤᱭᱟᱹ ᱠᱟᱹᱦᱱᱤ ᱫᱚᱭ ᱚᱞ ᱟᱠᱟᱫᱟ ᱟᱨᱮ ᱯᱟᱲᱦᱟᱣᱟ ᱫᱟᱥᱚᱨᱚᱛᱷᱤ ᱢᱟᱹᱡᱷᱤ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫᱟ᱾ ᱱᱤᱛ ᱫᱚ ᱟᱸᱡᱚᱢ ᱯᱮ ᱨᱚᱵᱤ ᱦᱮᱢᱵᱨᱚᱢ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ᱾ ᱥᱮᱨᱮᱧ ᱨᱮᱫᱚ ᱨᱚᱵᱤ ᱦᱮᱢᱵᱨᱚᱢ᱾ ᱨᱚᱵᱤ ᱦᱮᱢᱵᱨᱚᱢ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱟᱨ ᱱᱤᱭᱟᱹ ᱥᱮᱨᱮᱧ ᱥᱟᱶ ᱛᱮᱜᱮ ᱢᱩᱪᱟᱹᱫ ᱮᱱᱟ ᱛᱮᱦᱮᱧᱟᱜ ᱥᱟᱱᱛᱟᱲᱤ ᱟᱠᱷᱲᱟ᱾ ᱢᱟ ᱥᱟᱱᱟᱢ ᱠᱚ ᱱᱟᱯᱟᱭ ᱛᱟᱦᱮᱱ ᱛᱟᱵᱚᱱ ᱯᱮ᱾